ᱯᱩᱭᱞᱩ ᱨᱮᱜᱮ ᱡᱟᱦᱟᱸ ᱢᱟᱨᱟᱝ ᱠᱷᱚᱵᱚᱨ ᱥᱮ ᱱᱤᱛᱚᱜ ᱱᱚᱡᱚᱨ ᱵᱚᱱ ᱫᱚᱦᱚᱭᱟ᱾ ᱡᱷᱟᱲᱠᱷᱚᱸᱰ ᱯᱚᱱᱚᱛ ᱨᱮᱱ ᱜᱨᱟᱢᱤᱱ ᱵᱤᱠᱟᱥ ᱢᱚᱱᱛᱨᱤ ᱟᱞᱚᱢᱜᱤᱨ ᱟᱞᱚᱢ ᱠᱚ ᱮᱨᱮᱥᱴ ᱠᱮᱫᱮᱭᱟ ᱤᱰᱤ᱾ ᱛᱮᱦᱮᱧ ᱩᱱᱤᱭᱟᱜ ᱠᱩᱞᱤ ᱠᱩᱠᱞᱤ ᱨᱮᱱᱟᱜ ᱫᱚᱥᱟᱨ ᱢᱟᱦᱟ ᱛᱟᱦᱮᱸ ᱠᱟᱱ ᱛᱟᱭᱟ᱾ ᱵᱟᱰᱟᱭ ᱛᱮᱱᱟᱜ ᱠᱟᱛᱷᱟ ᱠᱟᱱᱟ, ᱠᱤᱪᱷᱩ ᱫᱤᱱ ᱢᱟᱲᱟᱝ ᱤᱰᱤ ᱟᱞᱚᱢᱜᱤᱨ ᱟᱞᱚᱢ ᱨᱮᱱ ᱯᱤᱮ ᱨᱮᱱ ᱥᱚᱦᱚᱠᱟᱨᱤ ᱴᱷᱮᱱ ᱠᱷᱚᱱ 36 ᱠᱳᱴᱤ ᱴᱟᱠᱟ ᱠᱚ ᱵᱟᱡᱮᱭᱟᱯᱛᱚ ᱞᱮᱫ ᱛᱟᱦᱮᱱᱟ ᱟᱨ ᱚᱱᱟ ᱛᱟᱭᱚᱢ ᱜᱮ ᱛᱮᱦᱮᱧ ᱩᱱᱤ ᱠᱚ ᱮᱨᱮᱥᱴ ᱠᱮᱫᱮᱭᱟ ᱤᱰᱤ᱾ ᱜᱷᱚᱴᱚᱱ ᱤᱫᱤ ᱠᱟᱛᱮ ᱥᱟᱢᱮᱞᱟᱭ ᱵᱚᱱ ᱵᱟᱰᱟᱭᱟ᱾ ᱱᱤᱭᱟᱹ ᱚᱠᱛᱮ ᱨᱮ ᱤᱧ ᱥᱟᱞᱟᱜ ᱯᱷᱳᱱ ᱠᱚᱞ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱡᱷᱟᱲᱠᱷᱚᱸᱰ ᱠᱷᱚᱱ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱛᱮᱦᱮᱧ ᱟᱞᱚᱢᱜᱤᱨ ᱟᱞᱚᱢ ᱠᱚ ᱮᱨᱮᱥᱴ ᱠᱮᱫᱮᱭᱟ ᱤᱰᱤ, ᱯᱩᱭᱞᱩ ᱠᱷᱚᱱ ᱪᱮᱫ ᱪᱮᱫ ᱜᱷᱚᱴᱚᱱ ᱱᱤᱛᱚᱜ ᱫᱷᱟᱹᱨᱤᱡ ᱛᱮ ᱦᱩᱭ ᱟᱠᱟᱱᱟ ᱱᱚᱣᱟ ᱤᱫᱤ ᱠᱟᱛᱮ? ᱟᱜᱟᱨ ᱱᱚᱣᱟ 2024 ᱨᱮᱭᱟᱜ ᱟᱜᱟᱨ ᱱᱚᱣᱟ ᱵᱚᱪᱷᱚᱨᱮᱢ ᱧᱮᱞ ᱠᱷᱟᱱ, ᱛᱚ 31 ᱡᱟᱱᱩᱣᱟᱨᱤ ᱦᱤᱞᱳᱜ ᱦᱮᱢᱚᱱᱛ ᱥᱚᱨᱮᱱ, ᱚᱠᱚᱭ ᱫᱚ ᱢᱩᱠᱷᱭᱚᱢᱚᱱᱛᱨᱤ ᱛᱟᱦᱮᱸ ᱞᱮᱱ, ᱩᱱ ᱡᱚᱠᱷᱚᱱ ᱩᱱᱤ ᱠᱚ ᱟᱨᱮᱥᱴ ᱠᱮᱫᱮᱭᱟ᱾ ᱟᱨ ᱩᱱᱤ ᱠᱮᱵᱤᱱᱮᱴ, ᱦᱮᱢᱚᱱᱛ ᱥᱚᱨᱮᱱ ᱠᱮᱵᱤᱱᱮᱴ ᱨᱮᱦᱚᱸ ᱜᱨᱟᱢᱤᱱ ᱵᱤᱠᱟᱥ ᱢᱚᱱᱛᱨᱤ ᱟᱨ ᱥᱚᱝᱥᱚᱫᱤᱭ ᱠᱟᱨᱭᱚ ᱵᱤᱵᱷᱟᱜᱽ ᱨᱮᱱ ᱢᱚᱱᱛᱨᱤ ᱛᱟᱦᱮᱸ ᱠᱟᱱᱟ ᱟᱞᱚᱢᱜᱤᱨ ᱟᱞᱚᱢ, ᱚᱠᱚᱭ ᱫᱚ ᱪᱟᱢᱯᱟᱹᱭ ᱥᱚᱨᱮᱱ ᱢᱩᱠᱷᱭᱚᱢᱚᱱᱛᱨᱤ ᱵᱮᱱᱟᱣ ᱛᱟᱭᱚᱢ ᱦᱚᱸ ᱚᱱᱟ ᱵᱤᱵᱷᱟᱜᱽ ᱩᱱᱤ ᱴᱷᱮᱱ ᱛᱟᱦᱮᱸ ᱞᱮᱱᱟ᱾ ᱥᱚᱝᱥᱚᱫᱤᱭ ᱠᱟᱨᱭᱚ ᱢᱚᱱᱛᱨᱤ ᱟᱨ ᱜᱨᱟᱢᱤᱱ ᱵᱤᱠᱟᱥ ᱵᱤᱵᱷᱟᱜᱽ, ᱱᱚᱣᱟ ᱵᱟᱨᱭᱟ ᱢᱮᱡᱚᱨ ᱞᱟᱹᱴᱩ ᱵᱤᱵᱷᱟᱜᱽ ᱱᱩᱭ ᱴᱷᱮᱱ ᱛᱟᱦᱮᱸ ᱠᱟᱱᱟ᱾ ᱟᱨ ᱦᱮᱢᱚᱱᱛ ᱥᱚᱨᱮᱱ ᱛᱤᱱ ᱡᱚᱠᱷᱚᱡ ᱠᱚ ᱜᱨᱮᱯᱛᱟᱨ ᱞᱮᱫᱮᱭᱟ, ᱤᱱᱟᱹ ᱛᱟᱭᱚᱢ ᱱᱤᱛ 6 ᱢᱟᱹᱦᱱᱟᱹ ᱦᱚᱸ ᱵᱟᱝ ᱯᱟᱨᱚᱢ ᱠᱟᱱᱟ, ᱟᱞᱚᱢᱜᱤᱨ ᱟᱞᱚᱢ ᱠᱚ ᱜᱨᱮᱯᱛᱟᱨ ᱟᱠᱟᱫᱮᱭᱟ᱾ 6 ᱢᱟᱹᱭ ᱨᱮᱭᱟᱜ ᱛᱟᱹᱨᱤᱠᱷ ᱫᱤᱥᱟᱹ ᱨᱩᱣᱟᱹᱲ ᱦᱩᱭᱩᱜᱼᱟ, ᱚᱠᱟ ᱫᱚ ᱱᱤᱛ 10 ᱫᱤᱱ, ᱢᱚᱴᱟᱢᱩᱴᱤ 10 ᱫᱤᱱ ᱯᱟᱨᱚᱢ ᱟᱠᱟᱱᱟ᱾ ᱛᱚ ᱩᱱ ᱦᱤᱞᱳᱜ ᱱᱩᱭ ᱨᱮᱱ ᱟᱞᱚᱢᱜᱤᱨ ᱟᱞᱚᱢ ᱨᱮᱱ ᱟᱯᱛᱚ ᱥᱚᱪᱤᱵᱽ ᱥᱚᱧᱡᱤᱵ ᱞᱟᱞ ᱨᱮᱱ ᱚᱠᱚᱭ ᱥᱚᱦᱟᱭᱚᱠ ᱮ ᱛᱟᱦᱮᱸ ᱠᱟᱱ, ᱢᱮᱱ ᱫᱟᱲᱮᱭᱟᱜ ᱟᱢ ᱚᱠᱚᱭ ᱫᱚ ᱱᱚᱠᱚᱨ ᱮ ᱛᱟᱦᱮᱸ ᱠᱟᱱ, ᱩᱱᱤ ᱴᱷᱮᱱ ᱠᱷᱚᱱ, ᱩᱱᱤᱭᱟᱜ ᱚᱲᱟᱜ ᱠᱷᱚᱱ 35 ᱠᱨᱳᱲ ᱠᱷᱚᱱ ᱡᱟᱹᱥᱛᱤ ᱴᱟᱠᱟ ᱧᱟᱢ ᱞᱮᱱᱟ᱾ ᱟᱨ ᱚᱱᱟ ᱢᱟᱢᱞᱟ ᱨᱮ ᱥᱚᱧᱡᱤᱵ ᱞᱟᱞ, ᱚᱠᱚᱭ ᱫᱚ ᱟᱞᱚᱢᱜᱤᱨ ᱟᱞᱚᱢ ᱨᱮᱱ ᱥᱚᱪᱤᱵᱽ ᱛᱟᱦᱮᱸ ᱠᱟᱱ, ᱟᱯᱛᱚ ᱥᱚᱪᱤᱵᱽ, ᱩᱱᱤ ᱦᱚᱸᱠᱚ ᱜᱨᱮᱯᱛᱟᱨ ᱞᱮᱫᱮᱭᱟ᱾ ᱟᱨ ᱚᱠᱚᱭ ᱱᱚᱠᱚᱨ ᱮ ᱛᱟᱦᱮᱸ ᱠᱟᱱ ᱡᱟᱦᱟᱝᱜᱤᱨ ᱟᱞᱚᱢ, ᱩᱱᱤ ᱦᱚᱸᱠᱚ ᱟᱨᱮᱥᱴ ᱞᱮᱫᱮᱭᱟ᱾ ᱛᱚ ᱱᱩᱠᱤᱱ ᱵᱟᱱᱟᱨ ᱤᱰᱤ ᱨᱤᱢᱟᱱᱰ ᱨᱮ ᱢᱮᱱᱟᱜ ᱠᱤᱱᱟ, ᱯᱩᱪᱷᱛᱟᱪᱷ ᱪᱟᱞᱟᱜ ᱠᱟᱱᱟ ᱱᱩᱠᱤᱱ ᱥᱚᱸᱜᱮ ᱦᱚᱸ᱾ ᱟᱨ ᱦᱚᱞᱟ 12 ᱢᱟᱹᱭ ᱦᱤᱞᱳᱜ ᱟᱞᱚᱢᱜᱤᱨ ᱟᱞᱚᱢ ᱠᱚ ᱥᱚᱢᱚᱱ ᱠᱮᱫᱮᱭᱟ, ᱤᱰᱤ ᱥᱮᱫ ᱠᱷᱚᱱ ᱥᱚᱢᱚᱱ ᱥᱮᱱ ᱮᱱᱟ᱾ ᱟᱨ 14 ᱛᱟᱹᱨᱤᱠᱷ, ᱭᱟᱱᱤ 14 ᱢᱟᱹᱭ ᱠᱚ ᱦᱚᱦᱚ ᱟᱫᱮᱭᱟ ᱯᱩᱪᱷᱛᱟᱪᱷ ᱞᱟᱹᱜᱤᱫ ᱛᱮ᱾ ᱟᱨ ᱦᱚᱞᱟ 9 ᱜᱷᱚᱱᱴᱟ ᱯᱩᱪᱷᱛᱟᱪᱷ ᱠᱟᱛᱮ ᱛᱮᱦᱮᱧ ᱟᱨᱦᱚᱸ ᱥᱮᱛᱟᱜ 11 ᱵᱟᱡᱮ ᱟᱞᱚᱢᱜᱤᱨ ᱟᱞᱚᱢ ᱠᱚ ᱦᱚᱦᱚ ᱫᱚᱦᱲᱟ ᱞᱮᱫᱮᱭᱟ᱾ ᱭᱟᱱᱤ ᱛᱮᱦᱮᱧ ᱫᱚ ᱫᱚᱥᱟᱨ ᱫᱤᱱ ᱛᱟᱦᱮᱸ ᱠᱟᱱᱟ᱾ ᱛᱮᱦᱮᱧ ᱦᱚᱸ ᱪᱟᱞᱟᱣ ᱮᱱᱟ ᱟᱞᱚᱢᱜᱤᱨ ᱟᱞᱚᱢ ᱯᱩᱪᱷᱛᱟᱪᱷ ᱞᱟᱹᱜᱤᱫ, ᱟᱨ 7 ᱜᱷᱚᱱᱴᱟ ᱯᱩᱪᱷᱛᱟᱪᱷ ᱛᱟᱭᱚᱢ ᱟᱞᱚᱢᱜᱤᱨ ᱟᱞᱚᱢ ᱫᱚᱠᱚ ᱟᱨᱮᱥᱴ ᱠᱮᱫᱮᱭᱟ, ᱭᱟᱱᱤ ᱩᱱᱤᱭᱟᱜ ᱟᱨᱮᱥᱴᱤᱝ ᱠᱚ ᱮᱱᱟᱣᱩᱱᱥ ᱠᱮᱫᱟ᱾ ᱦᱟᱞᱟᱝᱠᱤ ᱱᱤᱛ ᱦᱟᱹᱵᱤᱡ ᱩᱱᱤ ᱫᱚ ᱚᱠᱟ ᱤᱰᱤ ᱨᱮᱭᱟᱜ ᱚᱯᱷᱤᱥ ᱢᱮᱱᱟᱜᱼᱟ, ᱚᱱᱟ ᱚᱯᱷᱤᱥ ᱨᱮᱭᱟᱜ ᱵᱤᱞᱰᱤᱝ ᱨᱮᱜᱮ ᱢᱮᱱᱟᱭᱟ ᱩᱱᱤ ᱫᱚ᱾ ᱟᱨ ᱜᱟᱯᱟ ᱩᱱᱤ ᱫᱚ PMLA court ᱨᱮᱠᱚ ᱯᱮᱥᱮᱭᱟ ᱟᱨ ᱤᱱᱟᱹ ᱠᱟᱛᱮ ᱡᱮᱞ ᱠᱚ ᱡᱟᱡᱮᱭᱟ, ᱭᱟ ᱛᱚ ᱦᱩᱭ ᱫᱟᱲᱮᱭᱟᱜᱼᱟ ᱨᱤᱢᱟᱱᱰ ᱠᱚ ᱠᱷᱚᱡᱚᱜᱼᱟ᱾ ᱟᱨ ᱢᱮᱱᱠᱷᱟᱱ ᱱᱚᱣᱟ ᱠᱟᱱᱟ ᱡᱮ ᱱᱤᱛ ᱛᱷᱚᱲᱟ ᱜᱷᱟᱹᱲᱤᱡ ᱢᱟᱲᱟᱝ ᱜᱮ ᱨᱟᱸᱪᱤ ᱥᱚᱫᱚᱨ ᱦᱟᱥᱯᱟᱛᱟᱞ ᱨᱮᱱ ᱰᱚᱠᱴᱚᱨ, ᱢᱮᱰᱤᱠᱮᱞ ᱴᱤᱢ ᱠᱚ ᱪᱟᱞᱟᱣ ᱞᱮᱱᱟ, ᱚᱠᱚᱭ ᱫᱚ ᱩᱱᱤᱭᱟᱜ ᱠᱚ ᱦᱮᱞᱛᱷ ᱪᱮᱠᱟᱯ ᱠᱮᱫᱟ ᱠᱚ᱾ ᱟᱨ ᱱᱚᱣᱟ ᱫᱚ ᱜᱨᱮᱯᱛᱟᱨᱤ ᱨᱮᱭᱟᱜ, ᱟᱨᱮᱥᱴᱤᱝ ᱨᱮᱭᱟᱜ ᱢᱤᱫᱴᱮᱱ ᱯᱨᱚᱥᱮᱥ ᱠᱟᱱᱟ ᱡᱮ ᱜᱨᱮᱯᱛᱟᱨᱤ ᱢᱟᱲᱟᱝ ᱨᱮ ᱢᱮᱰᱤᱠᱮᱞ ᱴᱤᱢ ᱦᱚᱦᱚ ᱠᱟᱛᱮ ᱩᱱᱤᱭᱟᱜ ᱦᱮᱞᱛᱷ ᱪᱮᱠᱟᱯ ᱠᱚ ᱧᱮᱞᱟ ᱡᱮ ᱪᱮᱫ ᱠᱚ ᱨᱩᱣᱟᱹ ᱢᱮᱱᱟᱜᱼᱟ ᱥᱮ ᱪᱮᱫ ᱞᱮᱠᱟ ᱢᱮᱱᱟᱭᱟ᱾ ᱱᱚᱣᱟ ᱠᱚᱫᱚ ᱟᱨᱮᱥᱴᱤᱝ ᱨᱮᱭᱟᱜ ᱢᱤᱫᱴᱮᱱ ᱯᱨᱚᱥᱮᱥ ᱠᱟᱱᱟ᱾ ᱢᱮᱱᱠᱷᱟᱱ ᱱᱚᱣᱟ ᱢᱤᱫᱴᱮᱱ ᱡᱚᱛᱚ ᱠᱷᱚᱱ ᱢᱟᱨᱟᱝ ᱠᱟᱛᱷᱟ ᱠᱟᱱᱟ ᱡᱮ ᱟᱞᱚᱢᱜᱤᱨ ᱟᱞᱚᱢ ᱠᱚᱝᱜᱨᱮᱥ ᱨᱮᱱ ᱡᱚᱛᱚ ᱠᱷᱚᱱ ᱢᱟᱨᱟᱝ ᱪᱮᱦᱨᱟ ᱠᱟᱱᱟᱭ᱾ ᱡᱮᱞᱮᱠᱟ ᱦᱮᱢᱚᱱᱛ ᱥᱚᱨᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱡᱚᱛᱚ ᱠᱷᱚᱱ ᱢᱟᱨᱟᱝ ᱱᱮᱛᱟ ᱠᱟᱱᱟᱭ, ᱡᱚᱛᱚ ᱠᱷᱚᱱ ᱢᱟᱨᱟᱝ ᱯᱷᱮᱥ ᱠᱟᱱᱟᱭ, ᱚᱱᱠᱟᱜᱮ ᱠᱚᱝᱜᱨᱮᱥ ᱨᱮᱱ ᱡᱚᱛᱚ ᱠᱷᱚᱱ ᱢᱟᱨᱟᱝ ᱯᱷᱮᱥ ᱠᱟᱱᱟᱭ ᱟᱞᱚᱢᱜᱤᱨ ᱟᱞᱚᱢ, ᱚᱠᱚᱭ ᱫᱚ ᱠᱚᱝᱜᱨᱮᱥ ᱵᱤᱫᱷᱟᱭᱚᱠ ᱫᱚᱞ ᱨᱮᱱ ᱱᱮᱛᱟ ᱦᱚᱸ ᱠᱟᱱᱟᱭ ᱟᱨ ᱨᱟᱡᱽᱡᱚ ᱨᱮ ᱜᱨᱟᱢᱤᱱ ᱵᱤᱠᱟᱥ ᱢᱚᱱᱛᱨᱤ ᱦᱚᱸ ᱠᱟᱱᱟᱭ ᱟᱨ ᱠᱚᱝᱜᱨᱮᱥ ᱨᱮᱱ ᱡᱚᱛᱚ ᱠᱷᱚᱱ ᱢᱟᱨᱟᱝ ᱱᱮᱛᱟ, ᱟᱜᱟᱨ ᱱᱤᱛ ᱚᱠᱛᱮ ᱨᱮ ᱟᱜᱟᱨ ᱮᱢ ᱧᱩᱢ ᱠᱷᱟᱱ ᱛᱚ ᱟᱞᱚᱢᱜᱤᱨ ᱟᱞᱚᱢ ᱠᱟᱱ ᱜᱮᱭᱟ᱾ ᱛᱚ ᱢᱤᱫ ᱥᱮᱫ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱸ ᱢᱟᱨᱟᱝ ᱱᱮᱛᱟ ᱡᱮᱞ ᱨᱮ ᱢᱮᱱᱟᱭᱟ ᱟᱨ ᱠᱚᱝᱜᱨᱮᱥ ᱨᱮᱱ ᱦᱚᱸ ᱢᱟᱨᱟᱝ ᱱᱮᱛᱟ ᱱᱤᱛ ᱜᱚᱢᱠᱮ, ᱱᱚᱜᱼᱚᱭ ᱡᱮ ᱮᱨᱮᱥᱴ ᱠᱮᱫᱮᱭᱟ ᱠᱚ ᱜᱨᱟᱢᱤᱱ ᱵᱤᱠᱟᱥ ᱢᱚᱱᱛᱨᱤ ᱟᱞᱚᱢᱜᱤᱨ ᱟᱞᱚᱢ, ᱱᱚᱣᱟ ᱤᱫᱤ ᱠᱟᱛᱮ ᱠᱚᱝᱜᱨᱮᱥ, JMM ᱥᱮ ᱤᱱᱰᱤᱭᱟ ᱡᱳᱴ ᱨᱮᱱ ᱱᱮᱛᱟ ᱠᱚ ᱡᱟᱦᱟᱸ ᱞᱮᱠᱟ ᱯᱨᱚᱛᱤᱠᱨᱤᱭᱟ ᱠᱚ ᱮᱢ ᱟᱠᱟᱫᱟ, ᱪᱮᱫ ᱠᱚ ᱞᱟᱹᱭ ᱫᱟ ᱠᱚ ᱩᱱᱠᱩ ᱱᱚᱣᱟ ᱤᱫᱤ ᱠᱟᱛᱮ? ᱱᱚᱣᱟ ᱫᱚ ᱮᱛᱚᱦᱚᱵ ᱨᱮᱜᱮ ᱛᱮᱦᱮᱧ ᱛᱤᱠᱤᱱ ᱛᱟᱭᱚᱢ ᱜᱮ ᱱᱚᱣᱟ ᱫᱚ ᱥᱚᱝᱠᱮᱛ ᱧᱟᱢᱚᱜ ᱠᱟᱱ ᱛᱟᱦᱮᱱᱟ, ᱱᱚᱣᱟ ᱫᱚ ᱤᱱᱰᱤᱠᱮᱥᱚᱱ ᱧᱟᱢᱚᱜ ᱠᱟᱱ ᱛᱟᱦᱮᱱᱟ ᱡᱮ ᱦᱩᱭ ᱫᱟᱲᱮᱭᱟᱜᱼᱟ ᱛᱮᱦᱮᱧ ᱟᱹᱭᱩᱵ ᱦᱟᱹᱵᱤᱡ ᱛᱮ, ᱫᱷᱤᱱᱟᱹᱝ ᱦᱟᱹᱵᱤᱡ ᱛᱮ ᱟᱞᱚᱢᱜᱤᱨ ᱟᱞᱚᱢ ᱠᱚ ᱟᱨᱮᱥᱴ ᱮᱭᱟ᱾ ᱟᱨ ᱚᱱᱟ ᱞᱟᱹᱜᱤᱫ ᱛᱮᱜᱮ ᱡᱚᱭᱨᱟᱢ ᱨᱚᱢᱮᱥ ᱚᱠᱚᱭ ᱫᱚ ᱦᱮᱡ ᱠᱟᱱ ᱛᱟᱦᱮᱸᱫ ᱨᱟᱸᱪᱤ ᱨᱮ, ᱩᱱᱤ ᱦᱚᱸ ᱱᱚᱣᱟ ᱨᱮᱭᱟᱜ ᱨᱤᱭᱮᱠᱥᱚᱱ ᱮ ᱮᱢ ᱠᱟᱫᱟ ᱡᱮ ED, CBI, ᱱᱚᱣᱟ ᱠᱚ ᱛᱤᱱᱟᱹᱜ ᱞᱮᱠᱟᱱ ᱮᱡᱮᱱᱥᱤ ᱢᱮᱱᱟᱜᱼᱟ, ᱡᱟᱸᱪ ᱮᱡᱮᱱᱥᱤ ᱢᱮᱱᱟᱜᱼᱟ, ᱱᱩᱠᱩ ᱫᱚ BJP ᱥᱚᱨᱠᱟᱨ ᱞᱟᱹᱜᱤᱫ ᱠᱚ ᱠᱟᱹᱢᱤ ᱠᱟᱱᱟ᱾ ᱟᱨ ᱚᱱᱟᱜᱮ ᱱᱤᱛ ᱦᱚᱸ ᱟᱨᱮᱥᱴᱤᱝ ᱛᱟᱭᱚᱢ ᱦᱚᱸ ᱱᱩᱠᱩᱣᱟᱜ ᱱᱚᱣᱟ ᱢᱮᱱ ᱡᱚᱝ ᱠᱟᱱᱟ ᱡᱮ ᱮᱴᱟᱜ ᱮᱴᱟᱜ ᱢᱟᱢᱞᱟ ᱨᱮ ᱢᱟᱦᱟᱜᱚᱴᱵᱚᱱᱫᱷᱚᱱ ᱭᱟᱱᱤ ᱤᱱᱰᱤ ᱜᱚᱴᱵᱚᱱᱫᱷᱚᱱ ᱨᱮᱱ ᱛᱤᱱᱟᱹᱜ ᱢᱟᱨᱟᱝ ᱱᱮᱛᱟ ᱠᱚ ᱢᱮᱱᱟᱜ ᱠᱚᱣᱟ, ᱱᱩᱠᱩ ᱡᱟᱦᱮᱨ ᱠᱩᱞ ᱠᱚ ᱢᱮᱱᱫᱟ᱾ ᱪᱮᱫᱟᱜ ᱡᱮ ᱵᱤᱡᱮᱯᱤ ᱱᱚᱣᱟ ᱟᱱᱫᱟᱡ ᱮ ᱧᱟᱢ ᱮᱫᱟ ᱡᱮ ᱚᱠᱟ ᱯᱷᱟᱨᱥᱴ ᱯᱷᱮᱡᱽ ᱨᱮ ᱚᱠᱟ ᱵᱷᱳᱴᱤᱝ ᱦᱩᱭ ᱠᱟᱱ ᱯᱩᱱᱭᱟ ᱜᱚᱴᱮᱡ ᱞᱳᱠᱥᱚᱵᱷᱟ ᱥᱤᱴ ᱨᱮ, ᱚᱱᱟ ᱨᱮ ᱵᱟᱭ ᱫᱟᱲᱮᱭᱟᱜ ᱠᱟᱱᱟ᱾ ᱟᱨ ᱚᱠᱟ 14 ᱜᱚᱴᱮᱡ ᱥᱤᱴ ᱢᱮᱱᱟᱜᱼᱟ, ᱞᱳᱠᱥᱚᱵᱷᱟ ᱥᱤᱴ ᱢᱮᱱᱟᱜᱼᱟ ᱡᱷᱟᱲᱠᱷᱚᱸᱰ ᱨᱮ, ᱚᱱᱟ ᱨᱮᱦᱚᱸ ᱵᱟᱭ ᱫᱟᱲᱮᱭᱟᱜ ᱠᱟᱱᱟ᱾ ᱟᱨ ᱚᱱᱟ ᱞᱟᱹᱜᱤᱫ ᱛᱮ ᱢᱟᱲᱟᱝ ᱢᱟᱲᱟᱝ ᱱᱮᱛᱟ ᱡᱮᱞ ᱮ ᱠᱩᱞᱮᱫ ᱠᱚᱣᱟ, ᱡᱮᱢᱚᱱ ᱤᱞᱮᱠᱥᱚᱱ ᱱᱚᱣᱟ ᱨᱮ ᱵᱤᱡᱮᱯᱤ ᱱᱚᱣᱟ ᱨᱮᱭᱟᱜ ᱢᱟᱭᱞᱮᱡᱽ ᱮ ᱦᱟᱛᱟᱣ ᱫᱟᱲᱮᱭᱟᱜ᱾ ᱟᱨ ᱱᱚᱣᱟ ᱤᱱᱰᱤ ᱜᱚᱴᱵᱚᱱᱫᱷᱚᱱ ᱨᱮᱱ ᱱᱮᱛᱟ ᱠᱚ ᱵᱟᱠᱚ ᱥᱮᱱ ᱫᱟᱲᱮᱭᱟᱜ ᱯᱨᱚᱪᱟᱨ ᱞᱟᱹᱜᱤᱫ ᱛᱮ ᱥᱮ ᱯᱟᱵᱽᱞᱤᱠ ᱴᱷᱮᱱ ᱵᱟᱠᱚ ᱥᱮᱱ ᱥᱮᱴᱮᱨ ᱫᱟᱲᱮᱭᱟᱜ, ᱱᱚᱣᱟ ᱞᱟᱹᱜᱤᱫ ᱛᱮ ᱱᱩᱠᱩ ᱨᱚᱠᱟᱣ ᱠᱚ ᱞᱟᱹᱜᱤᱫ ᱜᱮ ᱱᱚᱣᱟ ᱠᱚ ᱠᱟᱹᱢᱤ ᱠᱟᱱᱟ᱾ ᱱᱚᱣᱟ ᱜᱮ ᱩᱱᱠᱩᱣᱟᱜ ᱨᱤᱭᱮᱠᱥᱚᱱ ᱠᱟᱱᱟ᱾ ᱢᱮᱱᱠᱷᱟᱱ ᱫᱚᱥᱟᱨ ᱥᱮᱫ ᱱᱚᱣᱟ ᱠᱟᱱᱟ ᱡᱮ 20 ᱛᱟᱹᱨᱤᱠᱷ ᱮᱠᱮᱱ ᱞᱳᱠᱥᱚᱵᱷᱟ ᱨᱮᱭᱟᱜ ᱯᱟᱸᱪᱣᱟ ᱯᱷᱮᱡᱽ ᱫᱚ ᱵᱟᱝ ᱠᱟᱱᱟ, ᱵᱚᱞᱠᱤ ᱜᱟᱱᱰᱮ ᱩᱯᱪᱩᱱᱟᱣ ᱨᱮᱭᱟᱜ ᱵᱷᱳᱴᱤᱝ ᱨᱮᱭᱟᱜ ᱦᱚᱸ ᱫᱤᱱ ᱠᱟᱱᱟ, ᱚᱠᱟ ᱨᱮᱫᱚ ᱠᱚᱞᱯᱚᱱᱟ ᱥᱚᱨᱮᱱ ᱩᱢᱤᱫᱣᱟᱨ ᱞᱮᱠᱟᱛᱮ ᱢᱮᱱᱟᱭ, ᱯᱨᱚᱛᱭᱟᱥᱤ ᱞᱮᱠᱟᱛᱮ ᱢᱮᱱᱟᱭ, ᱠᱮᱱᱰᱤᱰᱮᱴ ᱞᱮᱠᱟᱛᱮ ᱢᱮᱱᱟᱭ᱾ ᱛᱚ ᱢᱤᱫᱴᱮᱱ ᱟᱹᱰᱤ ᱢᱟᱨᱟᱝ ᱡᱷᱟᱴᱠᱟ, ᱡᱷᱟᱲᱠᱷᱚᱸᱰ ᱨᱮ ᱢᱟᱦᱟᱜᱚᱴᱵᱚᱱᱫᱷᱚᱱ ᱨᱮᱭᱟᱜ ᱢᱤᱫᱴᱮᱱ ᱟᱹᱰᱤ ᱢᱟᱨᱟᱝ ᱡᱷᱟᱴᱠᱟ᱾ ᱡᱚᱛᱚ ᱠᱷᱚᱱ ᱢᱟᱨᱟᱝ ᱡᱷᱟᱴᱠᱟ ᱫᱚ ᱦᱮᱢᱚᱱᱛ ᱥᱚᱨᱮᱱᱟᱜ ᱛᱟᱦᱮᱸ ᱠᱟᱱᱟ, ᱩᱱᱤᱭᱟᱜ ᱟᱨᱮᱥᱴᱤᱝ ᱛᱟᱦᱮᱸ ᱠᱟᱱᱟ᱾ ᱟᱨ ᱤᱱᱟᱹ ᱛᱟᱭᱚᱢ ᱡᱚᱛᱚ ᱠᱷᱚᱱ ᱢᱟᱨᱟᱝ ᱡᱷᱟᱴᱠᱟ ᱫᱚ ᱱᱚᱣᱟ 5 ᱢᱟᱦᱟ ᱵᱷᱤᱛᱤᱨ ᱛᱮᱜᱮ ᱧᱟᱢ ᱟᱠᱟᱱᱟ ᱡᱮ ᱟᱞᱚᱢᱜᱤᱨ ᱟᱞᱚᱢ ᱦᱚᱸᱭ ᱟᱨᱮᱥᱴ ᱮᱱᱟ᱾ ᱱᱚᱣᱟ 35 ᱠᱨᱳᱲ ᱴᱟᱠᱟ ᱚᱠᱟ ᱠᱷᱚᱱ ᱦᱮᱡ ᱠᱟᱱᱟ, ᱱᱚᱣᱟ ᱥᱮᱸᱫᱽᱨᱟ ᱧᱟᱢ ᱧᱟᱢ ᱛᱮ ᱱᱩᱭᱟᱜ ᱧᱩᱛᱩᱢ ᱦᱚᱸᱠᱚ ᱧᱟᱢ ᱠᱮᱫᱟ ᱟᱨ ᱱᱩᱭ ᱠᱚ ᱢᱚᱱᱛᱨᱤ ᱦᱚᱸᱠᱚ ᱠᱩᱞᱤ ᱠᱮᱫᱮᱭᱟ ᱡᱮ ᱟᱢᱨᱮᱱ ᱟᱯ ᱥᱚᱪᱤᱵᱽ ᱚᱠᱟ ᱴᱮᱱᱰᱟᱨ ᱢᱮᱱᱟᱜᱼᱟ, ᱚᱱᱟ ᱴᱮᱱᱰᱟᱨ ᱢᱮᱱᱮᱡᱽ ᱞᱟᱹᱜᱤᱫ ᱛᱮᱜᱮ ᱱᱚᱣᱟ ᱯᱚᱭᱥᱟ ᱠᱚ ᱦᱟᱛᱟᱣ ᱟᱠᱟᱫ ᱛᱟᱦᱮᱱᱟ ᱟᱨ ᱱᱚᱣᱟ ᱨᱮ ᱟᱢᱟᱜ ᱦᱚᱸ ᱦᱤᱥᱥᱟᱹ ᱢᱮᱱᱟᱜᱼᱟ᱾ ᱦᱟᱞᱟᱝᱠᱤ ᱟᱞᱚᱢᱜᱤᱨ ᱟᱞᱚᱢ ᱟᱡ ᱥᱮᱫ ᱠᱷᱚᱱ ᱱᱚᱣᱟᱭ ᱢᱮᱱ ᱠᱟᱫᱟ ᱡᱮ ᱱᱚᱣᱟ ᱴᱟᱠᱟ ᱠᱷᱚᱱ ᱫᱚ ᱱᱩᱭᱟᱜ ᱫᱚ ᱡᱟᱦᱟᱱ ᱢᱚᱛᱞᱚᱵ ᱫᱚ ᱵᱟᱹᱱᱩᱜᱼᱟ ᱟᱨ ᱚᱠᱟ ᱠᱷᱚᱱ ᱦᱮᱡ ᱠᱟᱱᱟ ᱱᱚᱣᱟ ᱵᱟᱹᱧ ᱵᱟᱰᱟᱭᱟ᱾ ᱢᱮᱱᱠᱷᱟᱱ ᱤᱰᱤ ᱫᱚ ᱱᱚᱣᱟ ᱠᱟᱛᱷᱟ ᱵᱟᱠᱚ ᱮᱠᱥᱮᱯᱴ ᱠᱟᱫᱟ ᱟᱨ ᱱᱚᱣᱟ ᱞᱤᱝᱠ ᱚᱠᱟ ᱥᱚᱧᱡᱤᱵ ᱞᱟᱞ ᱭᱟ ᱡᱟᱦᱟᱝᱜᱤᱨ ᱟᱞᱚᱢ ᱟᱜ ᱚᱠᱟ ᱵᱚᱭᱟᱱ ᱦᱮᱡ ᱠᱟᱱᱟ, ᱚᱱᱟ ᱵᱚᱭᱟᱱ ᱞᱮᱠᱟᱛᱮ ᱪᱮᱫ ᱞᱤᱝᱠ ᱠᱚ ᱧᱟᱢ ᱠᱟᱫᱟ ᱤᱰᱤ, ᱚᱱᱟ ᱞᱟᱹᱜᱤᱫ ᱛᱮ ᱟᱨᱦᱚᱸ ᱦᱤᱡᱩᱜ ᱠᱟᱱ ᱫᱤᱱ ᱨᱮ ᱪᱷᱟᱯᱮᱢᱟᱨᱤ ᱦᱩᱭ ᱫᱟᱲᱮᱭᱟᱜᱼᱟ᱾ ᱢᱤᱫᱴᱮᱱ ᱤᱰᱤᱭᱟᱜ ᱛᱮᱦᱮᱧ ᱟᱨᱦᱚᱸ ᱢᱟᱨᱟᱝ ᱥᱟᱨᱵᱷᱮ ᱦᱩᱭ ᱠᱟᱱᱟ, ᱚᱠᱟ ᱫᱚ ᱵᱤᱥᱱᱩ ᱟᱜᱨᱣᱟᱞ, ᱚᱱᱟ ᱟᱨᱢᱤ ᱡᱟᱢᱤᱱ ᱜᱷᱚᱴᱟᱞᱟ ᱨᱮ ᱚᱠᱟ ᱢᱮᱱᱟᱭ, ᱚᱠᱟ ᱫᱚ ᱨᱟᱡᱽᱫᱷᱟᱱᱤ ᱨᱟᱸᱪᱤ ᱨᱮ ᱠᱤᱢᱛᱤ ᱡᱟᱢᱤᱱ ᱨᱮᱭᱟᱜ ᱜᱷᱚᱴᱟᱞᱟ ᱢᱮᱱᱟᱜᱼᱟ, ᱚᱱᱟ ᱨᱮ ᱵᱤᱥᱱᱩ ᱟᱜᱨᱣᱟᱞ ᱢᱤᱫᱴᱮᱱ ᱢᱟᱨᱟᱝ ᱵᱮᱯᱟᱨᱤ ᱠᱟᱱᱟᱭ, ᱩᱱᱤᱭᱟᱜ ᱧᱩᱛᱩᱢ ᱦᱮᱡ ᱠᱟᱱᱟ᱾ ᱛᱚ ᱩᱱᱤᱭᱟᱜ ᱢᱤᱫᱴᱮᱱ ᱟᱹᱰᱤ ᱢᱟᱨᱟᱝ ᱱᱚᱰᱮ ᱱᱤᱭᱩᱠᱞᱤᱭᱟᱥ ᱢᱚᱞ ᱢᱮᱱᱟᱜᱼᱟ, ᱢᱤᱫᱴᱮᱱ ᱢᱚᱞ ᱢᱮᱱᱟᱜᱼᱟ, ᱟᱨ ᱛᱤᱱ ᱢᱚᱞ ᱨᱮᱦᱚᱸ ᱤᱰᱤᱭᱟᱜ ᱥᱟᱨᱵᱷᱮ ᱞᱟᱹᱜᱤᱫ ᱠᱚ ᱥᱮᱱ ᱟᱠᱟᱱᱟ᱾ ᱛᱚ ᱛᱚ ᱢᱮᱱ ᱫᱟᱲᱮᱭᱟᱜᱼᱟ, ᱢᱤᱫ ᱥᱮᱫ ᱞᱳᱠᱥᱚᱵᱷᱟ ᱪᱩᱱᱟᱣ ᱪᱟᱞᱟᱜ ᱠᱟᱱᱟ ᱟᱨ ᱫᱚᱥᱟᱨ ᱥᱮᱫ ᱤᱰᱤᱭᱟᱜ ᱠᱟᱨᱣᱟᱭ ᱦᱚᱸ ᱪᱟᱞᱟᱜ ᱠᱟᱱᱟ᱾ ᱮᱠᱟᱞ ᱜᱮ᱾ ᱟᱭᱢᱟ ᱥᱟᱨᱦᱟᱣ ᱜᱚᱢᱠᱮ᱾ ᱟᱵᱚ ᱧᱮᱞᱮᱜᱼᱟ ᱵᱚᱱ ᱡᱷᱟᱲᱠᱷᱚᱸᱰ ᱯᱚᱱᱚᱛ ᱨᱮ ᱱᱤᱭᱟᱹ ᱚᱠᱛᱮ ᱨᱮ ᱦᱩᱞᱟᱹ ᱪᱟᱢᱠᱟᱣ ᱟᱠᱟᱱᱟ ᱜᱨᱟᱢᱤᱱ ᱵᱤᱠᱟᱥ ᱢᱚᱱᱛᱨᱤ ᱟᱞᱚᱢᱜᱤᱨ ᱟᱞᱚᱢ ᱮᱨᱮᱥᱴ ᱤᱫᱤ ᱠᱟᱛᱮ᱾ ᱨᱟᱡᱽᱟᱹᱨᱤ ᱨᱮ ᱱᱚᱣᱟ ᱤᱫᱤ ᱠᱟᱛᱮ ᱟᱭᱢᱟ ᱞᱮᱠᱟᱱ ᱠᱟᱛᱷᱟ ᱟᱸᱡᱚᱢ ᱧᱟᱢᱚᱜ ᱠᱟᱱᱟ᱾ ᱡᱷᱟᱲᱠᱷᱚᱸᱰ ᱨᱮᱱ ᱢᱟᱨᱮ ᱥᱤᱮᱢ ᱦᱮᱢᱚᱱᱛ ᱥᱚᱨᱮᱱ ᱮᱨᱮᱥᱴ ᱪᱮᱫ ᱞᱮᱠᱟ ᱡᱷᱟᱴᱠᱟ ᱛᱟᱦᱮᱸ ᱠᱟᱱᱟ, ᱚᱱᱠᱟᱜᱮ ᱟᱞᱚᱢᱜᱤᱨ ᱟᱞᱚᱢ ᱢᱮᱱᱫᱚ ᱡᱟᱦᱟᱸᱭ ᱠᱚᱝᱜᱨᱮᱥ ᱨᱮᱱ ᱢᱤᱫ ᱢᱟᱨᱟᱝ ᱱᱮᱛᱟ ᱠᱟᱱᱟᱭ, ᱩᱱᱤ ᱮᱨᱮᱥᱴ ᱤᱫᱤ ᱠᱟᱛᱮ ᱱᱤᱛᱚᱜ ᱟᱹᱰᱤ ᱞᱮᱠᱟᱱ ᱠᱟᱛᱷᱟ ᱜᱷᱩᱨᱞᱟᱹᱣ ᱵᱟᱲᱟᱭ ᱠᱟᱱᱟ ᱨᱟᱡᱽᱟᱹᱨᱤ ᱨᱮ᱾ ᱵᱟᱰᱟᱭ ᱛᱮᱱᱟᱜ ᱠᱟᱛᱷᱟ ᱠᱟᱱᱟ, ᱟᱞᱚᱢᱜᱤᱨ ᱟᱞᱚᱢ ᱛᱮᱦᱮᱧ ᱫᱚᱥᱟᱨ ᱢᱟᱦᱟ ᱛᱟᱦᱮᱸ ᱠᱟᱱ ᱛᱟᱭᱟ, ᱩᱱᱤ ᱠᱩᱞᱤ ᱠᱩᱠᱞᱤᱭᱮ ᱠᱟᱱ ᱛᱟᱦᱮᱱᱟᱠᱚ, ᱟᱨ ᱚᱱᱟ ᱛᱟᱭᱚᱢ ᱜᱮ ᱠᱤᱱᱛᱩ ᱛᱮᱦᱮᱧ ᱤᱰᱤ ᱟᱹᱢᱟᱹᱞᱤᱭᱟᱹ ᱠᱚ ᱟᱞᱚᱢᱜᱤᱨ ᱟᱞᱚᱢ ᱠᱚ ᱮᱨᱮᱥᱴ ᱠᱮᱫᱮᱭᱟ, ᱟᱨ ᱚᱱᱟ ᱥᱟᱶ ᱥᱟᱶᱛᱮ ᱛᱮᱦᱮᱧ ᱜᱮ ᱩᱱᱤᱭᱟᱜ ᱢᱮᱰᱤᱠᱮᱞ ᱪᱮᱠᱟᱯ ᱦᱚᱸ ᱦᱩᱭ ᱥᱟᱹᱛ ᱮᱱ ᱛᱟᱭᱟ᱾ स्टेबल है, बीपी थोड़ा हाई साइड में है, उतना ज़्यादा कुछ घबराने का। पूछताछ की वजह से इस तरह से हुआ है। वो तो हम नहीं बता पाएंगे। क्या आप इंस्ट्रक्शन दिया है? कुछ नहीं है फिलहाल, बीपी शुगर सब देखा गया है, सब नॉर्मल लिमिट में है। बीपी थोड़ा सा हायर साइड में है, उसके लिए मेडिसिन प्रेस्क्राइब किए हैं। बाकी सांस देखे हैं, हार्ट का वो देखे हैं, सब नॉर्मल फंक्शन कर रहा है, कुछ वैसा इशू नहीं है। क्या कुछ दवा भी सजेस्ट किया है क्या आपने? शुगर बीपी का दवाई खाते हैं ऑलरेडी वो। दवा भी कुछ वो खाते हैं वो। हाँ, थोड़ा सा बीपी जो हाई साइड में था, उसी की वजह से जो दवाई है वो सजेस्ट किए हैं, और वो ऑलरेडी दवाई लेते भी है शुगर बीपी का। पहले से कोई दवाइयाँ चल रही थी क्या? हाँ, शुगर बीपी का दवाई खाते हैं। बीपी के? जी, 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 जी। माने बीपी बढ़ा हुआ है अभी क्या? थोड़ा सा हायर साइड में, बहुत ज़्यादा नहीं। क्या अमूमन इस तरह केसेस में देखने को मिलती है? क्या सलाह देते हैं सर आप लोग कि आराम का या फिर कहीं अरे यार। ईडी के साथ वो फिट है वो, ऐसा कुछ नहीं है। नॉर्मल प्रक्रिया के तहत किसी गिरफ्तारी होती है तो मेडिकल जांच होता है। जी, जी, वही। क्या यहाँ से कोर्ट ले जाया जाएगा आपको? वो तो हम नहीं बता पाएंगे, वो क्योंकि मेडिकल जांच अमूमन होता है। वही है, वही है, जो सामान्य प्रक्रिया जो होता है, वही। डॉक्टर मयूर कुमार, मेडिकल ऑफिसर, सदर हॉस्पिटल रांची।